ᱥᱟᱱᱟᱢ ᱠᱚᱜᱮ ᱡᱚᱦᱟᱨ᱾ ᱦᱩᱫᱤᱥ ᱥᱟᱱᱛᱟᱲᱤ ᱴᱤᱵᱷᱤ ᱯᱟᱦᱴᱟ ᱠᱷᱚᱱ ᱤᱧ ᱜᱮ ᱥᱚᱢᱯᱟ ᱢᱩᱨᱢᱩ᱾ ᱱᱤᱛ ᱚᱠᱛᱚ ᱥᱟᱱᱟᱢ ᱠᱚᱜᱮ ᱵᱮᱥ ᱵᱟᱲᱟ ᱜᱮ ᱢᱮᱱᱟᱜ ᱯᱮᱭᱟ ᱡᱟᱹᱱᱤᱡ ᱟᱨ ᱵᱮᱥ ᱵᱟᱲᱟ ᱜᱮ ᱛᱟᱦᱮᱱ ᱯᱮ ᱵᱟᱲᱮ᱾ ᱱᱤᱛ ᱫᱚ ᱧᱮᱞ ᱛᱟᱵᱚᱱ ᱯᱮ ᱟᱨ ᱟᱸᱡᱚᱢ ᱛᱟᱵᱚᱱ ᱯᱮ ᱥᱟᱢᱟᱞᱚᱭ ᱥᱟᱸᱫᱮᱥ᱾ ᱡᱚᱦᱟᱨ ᱜᱮ ᱥᱟᱱᱟᱢ ᱦᱩᱫᱤᱥ ᱴᱤᱵᱷᱤ ᱨᱮᱱ ᱧᱮᱧᱮᱞᱤᱭᱟᱹ ᱠᱚ, ᱤᱧ ᱜᱮ ᱞᱚᱵᱟᱱ ᱦᱟᱸᱥᱫᱟ᱾ ᱛᱮᱦᱮᱧ ᱫᱚ ᱡᱟᱦᱟᱸ ᱥᱟᱸᱫᱮᱥ ᱟᱹᱜᱩ ᱠᱟᱛᱮ ᱟᱯᱮ ᱥᱟᱢᱟᱝ ᱨᱤᱧ ᱦᱮᱡ ᱥᱮᱴᱮᱨ ᱟᱠᱟᱱᱟ, ᱵᱟᱹᱵᱩ ᱚᱨᱡᱩᱱ ᱢᱩᱨᱢᱩ, ᱟᱹᱛᱩ ᱛᱟᱭ ᱨᱟᱭᱪᱚᱠ, ᱱᱚᱭᱟᱜᱨᱟᱢ ᱛᱷᱟᱱᱟ, ᱡᱮᱞᱟ ᱫᱚ ᱡᱷᱟᱲᱜᱨᱟᱢ᱾ ᱱᱩᱭ ᱢᱤᱫᱴᱟᱝ ᱯᱷᱳᱱ ᱨᱮᱠᱚᱨᱰ ᱛᱟᱞᱟᱛᱮ ᱟᱡᱟᱜ ᱫᱩᱠ ᱨᱮᱱᱟᱜ ᱠᱟᱛᱷᱟ ᱦᱩᱫᱤᱥ ᱴᱤᱵᱷᱤ ᱯᱟᱦᱴᱟ ᱨᱮᱭ ᱯᱟᱥᱱᱟᱣ ᱞᱟᱹᱜᱤᱫ ᱮ ᱱᱮᱦᱚᱨ ᱟᱠᱟᱫᱟ᱾ ᱡᱚᱫᱤᱭᱳ ᱱᱚᱣᱟ ᱠᱟᱛᱷᱟ ᱠᱚᱫᱚ ᱦᱩᱫᱤᱥ ᱴᱤᱵᱷᱤ ᱯᱟᱦᱴᱟ ᱠᱷᱚᱱ ᱵᱟᱝ ᱛᱩᱝᱠᱷᱤ ᱛᱚᱞᱟᱥ ᱟᱠᱟᱱᱟ᱾ ᱵᱟᱹᱵᱩ ᱚᱨᱡᱩᱱ ᱢᱩᱨᱢᱩᱣᱟᱜ ᱢᱚᱪᱟ ᱠᱷᱚᱱ ᱟᱸᱡᱚᱢ ᱠᱟᱛᱮ ᱡᱟᱦᱟᱸ ᱫᱩᱠ ᱟᱠᱟᱱ ᱰᱟᱦᱟᱨ ᱠᱷᱚᱱ ᱚᱠᱟ ᱰᱟᱦᱟᱨ ᱛᱮ ᱥᱚᱞᱦᱮᱭ ᱧᱟᱢᱟ, ᱱᱚᱜᱼᱚ ᱱᱚᱣᱟ ᱠᱟᱛᱷᱟ ᱫᱚ ᱟᱵᱚ ᱠᱚ ᱟᱸᱡᱚᱢ ᱠᱟᱛᱮ ᱥᱚᱞᱦᱮ ᱰᱟᱦᱟᱨ ᱵᱚᱱ ᱩᱫᱩᱜ ᱟᱭᱟ ᱱᱚᱣᱟ ᱦᱩᱫᱤᱥ ᱴᱤᱵᱷᱤ ᱨᱮᱱᱟᱜ ᱠᱚᱢᱮᱱᱴ ᱵᱚᱠᱥ ᱨᱮ ᱚᱞ ᱛᱟᱞᱟᱛᱮ᱾ ᱦᱮᱸ, ᱜᱚᱝᱠᱮ, ᱦᱮᱸ᱾ ᱠᱟᱛᱷᱟ ᱫᱚ ᱱᱚᱝᱠᱟ ᱠᱟᱱᱟ, ᱢᱟᱱᱮ, ᱟᱞᱮ ᱚᱲᱟᱜ ᱚᱲᱟᱜ ᱨᱮᱱᱟᱜ ᱵᱮᱯᱟᱨ ᱠᱟᱱᱟ᱾ ᱤᱧ ᱠᱟᱠᱟ ᱱᱤᱛᱚᱜ ᱵᱟᱭ ᱪᱟᱥ ᱦᱚᱪᱚᱣᱟᱹᱧ ᱠᱟᱱᱟᱭ, ᱢᱟᱱᱮ, ᱤᱧ ᱵᱟᱵᱟ ᱢᱟ ᱠᱟᱹᱴᱤᱡ ᱜᱤᱫᱽᱨᱟᱹ ᱨᱮ ᱜᱚᱡ ᱵᱟᱹᱜᱤ ᱠᱟᱣᱫᱤᱧᱟᱭ ᱥᱮ᱾ ᱦᱮᱸ᱾ ᱛᱟᱨᱯᱚᱨᱮ ᱠᱤᱪᱷᱩ ᱫᱤᱱ ᱯᱚᱨᱮ ᱤᱧ ᱟᱭᱳ ᱜᱚᱡ ᱮᱱᱟᱭ᱾ ᱤᱧ ᱟᱭᱳ ᱜᱚᱡ ᱫᱚ ᱥᱮᱫᱤᱱ ᱥᱮᱫᱤᱱ ᱜᱮ 5-7 ᱵᱚᱪᱷᱚᱨ ᱦᱩᱭᱩᱜ ᱠᱟᱱᱟ ᱟᱨᱠᱤ᱾ ᱟᱫᱚ ᱜᱚᱝᱠᱮ, ᱟᱢ ᱵᱷᱤᱰᱤᱭᱳ ᱢᱮ, ᱜᱚᱝᱠᱮ᱾ ᱜᱚᱝᱠᱮ, ᱨᱮᱠᱚᱨᱰ ᱢᱮ᱾ ᱦᱮᱸ, ᱦᱮᱸ᱾ ᱵᱟᱝ ᱜᱚᱝᱠᱮ, ᱦᱮᱸ, ᱨᱮᱠᱚᱨᱰ ᱢᱮ᱾ ᱱᱩᱭ ᱵᱟᱹᱵᱩ, ᱱᱩᱭ ᱵᱟᱹᱵᱩᱣᱟᱜ ᱪᱤᱠᱟᱹ ᱛᱮᱵᱚᱱ ᱥᱟᱯᱷᱟᱭ ᱛᱟᱵᱚᱱ, ᱱᱚᱣᱟ ᱟᱵᱚ ᱫᱤᱥᱚᱢ ᱦᱚᱲ ᱴᱷᱮᱱ ᱵᱚᱱ ᱠᱩᱠᱞᱤ ᱵᱚᱱ ᱫᱚᱦᱚᱭᱟ᱾ ᱟᱫᱚ ᱱᱚᱝᱠᱟ ᱠᱟᱱᱟ, ᱮᱠᱷᱚᱱ ᱵᱟᱭ ᱪᱟᱥ ᱦᱚᱪᱚᱣᱟᱹᱧ ᱠᱟᱱᱟ᱾ ᱮᱭ ᱠᱟᱨᱚᱱ ᱛᱮ ᱵᱟᱭ ᱪᱟᱥ ᱦᱚᱪᱚᱣᱟᱹᱧ ᱠᱟᱱᱟ ᱡᱮ ᱱᱤᱛᱚᱜ ᱢᱟ ᱢᱟᱢᱚ ᱚᱲᱟᱜ ᱨᱮᱜᱮ ᱢᱤᱱᱟᱹᱧᱟ ᱛᱚ, ᱟᱫᱚ ᱱᱤᱭᱟᱹ ᱫᱷᱟᱣ ᱢᱤᱫᱴᱤᱡ ᱤᱱᱫᱤᱨᱟ ᱟᱵᱟᱥ ᱵᱤᱠᱟᱥ ᱚᱲᱟᱜ ᱤᱧ ᱧᱟᱢ ᱠᱟᱛᱷᱟ ᱱᱟᱜ᱾ ᱟᱫᱚ ᱤᱱᱫᱤᱨᱟ ᱵᱤᱠᱟᱥ ᱧᱟᱢ ᱠᱟᱛᱷᱟ ᱠᱷᱟᱱ ᱢᱟ, ᱟᱫᱚ ᱚᱸᱰᱮ ᱱᱟᱜ ᱤᱧ ᱚᱲᱟᱜ ᱤᱧ ᱛᱮᱭᱟᱨᱟ ᱦᱩᱛᱠᱟᱹᱢ, ᱱᱚᱝᱠᱟ ᱢᱤᱫᱴᱤᱡ ᱫᱷᱟᱨᱚᱱᱟ ᱛᱟᱦᱮᱸ ᱠᱟᱱᱟ᱾ ᱛᱚ ᱚᱱᱟ ᱢᱟᱲᱟᱝ ᱨᱮ ᱱᱩᱭ ᱪᱮᱫ ᱮ ᱪᱤᱠᱟᱹ ᱟᱠᱟᱫᱟ, ᱵᱟᱭ ᱪᱟᱥ ᱦᱚᱪᱚᱣᱟᱹᱧᱟ, ᱚᱲᱟᱜ ᱴᱷᱤᱠᱟᱹ ᱵᱟᱭ ᱮᱢᱟᱹᱧᱟ᱾ ᱚ, ᱩᱱᱤ ᱫᱚ ᱚᱠᱚᱭ ᱠᱟᱱᱟᱭ? ᱢᱟᱱᱮ ᱩᱱᱤ ᱫᱚ ᱤᱧ ᱠᱟᱠᱟ, ᱱᱤᱡᱮ ᱤᱧ ᱠᱟᱠᱟ᱾ ᱚ, ᱟᱢ ᱠᱟᱠᱟ᱾ ᱟᱨ ᱟᱢ ᱵᱟᱵᱟ ᱟᱨ ᱟᱢ ᱟᱭᱳ ᱫᱚᱠᱤᱱ ᱢᱟᱲᱟᱝ ᱨᱮᱜᱮ ᱠᱤᱱ ᱵᱚᱸᱜᱟ ᱛᱟᱞᱟ ᱟᱠᱟᱱᱟ? ᱦᱳᱭ, ᱦᱳᱭ᱾ ᱟᱪᱪᱷᱟ᱾ ᱫᱤᱭᱮ ᱦᱩᱭᱩᱜ ᱠᱟᱱᱟ ᱟᱫᱚ ᱚᱱᱟ ᱢᱟᱢᱚ ᱚᱲᱟᱜ ᱨᱮᱜᱮᱧ ᱛᱟᱦᱮᱸᱭᱟ᱾ ᱜᱷᱚᱴᱚᱱᱟ ᱫᱚ ᱱᱚᱝᱠᱟ ᱞᱮᱱᱟ, ᱯᱨᱚᱛᱷᱚᱢ, ᱢᱟᱱᱮ, ᱤᱧ ᱡᱚᱠᱷᱚᱱ ᱟᱹᱣᱨᱤᱧ ᱜᱮᱭᱟᱱᱚᱜᱼᱟ, ᱩᱱ ᱫᱚ ᱪᱮᱫ ᱦᱚᱸ ᱵᱟᱠᱚ ᱮᱢᱟᱫᱤᱧ ᱛᱟᱦᱮᱸᱫ᱾ ᱤᱧ ᱦᱚᱸ ᱢᱟᱢᱚ ᱚᱲᱟᱜ ᱨᱮᱜᱮᱧ ᱛᱟᱦᱮᱸ ᱠᱟᱱᱟ᱾ ᱡᱚᱠᱷᱚᱱᱤᱧ ᱜᱮᱭᱟᱱ ᱮᱱᱟ, ᱤᱧ ᱫᱟᱫᱩ ᱤᱧᱮ ᱮᱢᱟᱫᱤᱧᱟ᱾ ᱡᱟᱭᱦᱳᱠ, ᱢᱚᱪᱟ ᱠᱟᱛᱷᱟ ᱛᱮ 3 ᱵᱤᱜᱷᱟᱹ ᱠᱟᱛᱮ, ᱠᱤᱱᱛᱩ ᱳᱭ 2.5 ᱵᱤᱜᱷᱟᱹ, 2 ᱵᱤᱜᱷᱟᱹ ᱱᱤᱝᱠᱟᱹ ᱦᱩᱭᱩᱜᱼᱟ ᱟᱨᱠᱤ, ᱱᱤᱝᱠᱟᱹ ᱠᱚ ᱮᱢᱟᱫᱤᱧᱟ᱾ ᱢᱚᱪᱟ ᱠᱟᱛᱷᱟ ᱛᱮ ᱚᱱᱟ ᱠᱚᱧ ᱪᱟᱥᱵᱟᱥᱮᱫ ᱛᱟᱦᱮᱸᱫ ᱱᱚᱰᱮ ᱠᱷᱚᱱᱟᱜ, ᱢᱟᱢᱚ ᱚᱲᱟᱜ ᱠᱷᱚᱱ ᱜᱮ᱾ ᱟᱪᱪᱷᱟ᱾ ᱛᱚ ᱪᱟᱥ ᱪᱟᱥ ᱛᱮ ᱤᱧ ᱫᱟᱫᱩ ᱡᱚᱠᱷᱚᱱᱮ ᱜᱚᱛᱚᱭᱮᱱᱟ, ᱠᱷᱚᱵᱚᱨᱤᱧ ᱟᱸᱡᱚᱢᱟ ᱡᱮ ᱫᱩᱨᱵᱚᱞ ᱚᱵᱚᱥᱛᱷᱟ ᱨᱮ ᱤᱧ ᱫᱟᱫᱩ ᱫᱚ ᱰᱟᱠᱛᱟᱨ ᱚᱲᱟᱜ ᱧᱩᱛᱩᱢ ᱢᱮᱱᱛᱮ ᱩᱱᱤ ᱫᱚ ᱨᱮᱡᱤᱥᱴᱨᱤ ᱚᱯᱷᱤᱥ ᱠᱚ ᱤᱫᱤ ᱠᱟᱛᱮ ᱠᱚ ᱨᱮᱡᱤᱥᱴᱨᱤ ᱠᱟᱣᱫᱮᱭᱟ ᱤᱧ ᱠᱟᱠᱟ᱾ ᱢᱟᱱᱮ ᱩᱱᱤ ᱫᱚ ᱫᱩᱨᱵᱚᱞ ᱪᱟᱵᱟ ᱞᱮᱱ ᱛᱟᱦᱮᱸᱫ, ᱦᱚᱲᱢᱚ ᱮᱠᱫᱚᱢ ᱪᱮᱫ ᱛᱮᱦᱚᱸ ᱞᱩᱛᱩᱨ ᱛᱮᱦᱚᱸ ᱠᱚᱢᱡᱩᱨᱤ ᱛᱟᱦᱮᱸ ᱠᱟᱱᱟ, ᱟᱨ ᱨᱩᱣᱟᱹ ᱚᱵᱚᱥᱛᱷᱟ ᱨᱮ ᱤᱫᱤ ᱠᱟᱛᱮ ᱢᱚᱴᱟᱢᱩᱴᱤ ᱤᱭᱟᱹ ᱠᱮᱫᱮᱭᱟ᱾ ᱛᱟᱨᱯᱚᱨᱮ ᱤᱱᱟᱹ ᱯᱚᱨᱮ ᱜᱚᱛᱚ ᱠᱟᱱᱟᱭ ᱫᱟᱫᱩ᱾ ᱫᱟᱫᱩ ᱜᱚᱛᱚ ᱯᱚᱨᱮ 11 ᱥᱟᱞ ᱨᱮ ᱜᱚᱛᱚ ᱠᱟᱱᱟᱭ᱾ ᱛᱚ ᱱᱤᱛᱚᱜ ᱦᱩᱭᱩᱜ ᱠᱟᱱᱟ, ᱪᱟᱥ ᱟᱹᱜᱩᱭᱮᱫ ᱛᱟᱦᱮᱸᱫ, ᱪᱮᱫ ᱦᱚᱸ ᱵᱟᱭ ᱞᱟᱹᱭ ᱟᱠᱟᱫ, ᱵᱟᱭ ᱞᱟᱹᱭ ᱟᱠᱟᱫ᱾ ᱱᱤᱭᱟᱹ ᱫᱷᱟᱣ ᱦᱚᱴᱟᱛ ᱤᱧ ᱠᱟᱠᱟᱭ ᱢᱟᱱᱟ ᱠᱤᱫᱤᱧᱟ ᱪᱟᱥ᱾ ᱟᱪᱪᱷᱟ, ᱟᱪᱪᱷᱟ᱾ ᱟᱫᱚ ᱡᱚᱠᱷᱚᱱ ᱦᱚᱴᱟᱛ ᱮ ᱢᱟᱱᱟ ᱠᱤᱫᱤᱧᱟ, ᱥᱚᱨᱟᱥᱚᱨᱤ ᱨᱚᱯᱚᱲ ᱮᱱᱟ ᱟᱡ ᱥᱟᱞᱟᱜ, "ᱪᱮᱫᱟᱜ ᱵᱟᱢ ᱪᱟᱥ ᱦᱚᱪᱚᱧᱟ?" ᱟᱫᱚᱭ ᱞᱟᱹᱭᱟ, "ᱱᱚᱣᱟ ᱫᱚ ᱦᱟᱲᱟᱢᱮ ᱮᱢ ᱠᱟᱣᱫᱤᱧᱟ, ᱤᱧ ᱫᱚ ᱵᱟᱹᱧ ᱪᱟᱥ ᱦᱚᱪᱚᱣᱟᱢᱟ᱾" ᱛᱟᱨᱯᱚᱨᱮ ᱟᱹᱛᱩ ᱦᱚᱲ ᱠᱚᱧ ᱡᱟᱣᱨᱟ ᱠᱮᱫ ᱠᱚᱣᱟ᱾ ᱟᱹᱛᱩ ᱦᱚᱲ ᱠᱚ ᱞᱟᱹᱭᱟ, "ᱱᱤᱛᱚᱜ ᱢᱟ ᱠᱷᱟᱛᱟ ᱯᱚᱛᱨᱚ ᱠᱟᱱ ᱛᱟᱭᱟ, ᱟᱞᱮ ᱢᱟ ᱪᱮᱫ ᱦᱚᱸ ᱵᱟᱞᱮ ᱞᱟᱹᱭ ᱫᱟᱲᱮᱭᱟᱜᱼᱟ᱾" ᱛᱚᱠᱷᱚᱱ ᱠᱷᱟᱛᱟ ᱯᱚᱛᱨᱚ ᱟᱡᱟᱜ ᱢᱟᱱᱮ ᱛᱚ ᱟᱭᱤᱱ ᱢᱟ ᱟᱡᱟᱜ ᱱᱚᱝᱠᱟ ᱠᱚ ᱞᱟᱹᱭ ᱦᱚᱪᱚ ᱠᱮᱜᱼᱟ᱾ ᱟᱫᱚ ᱚᱸᱰᱮ ᱫᱚ ᱪᱤᱠᱟᱹᱜ ᱠᱟᱱᱟ, ᱥᱟᱱᱛᱟᱲ ᱫᱚ ᱯᱮ ᱚᱲᱟᱜ ᱜᱮᱭᱟᱞᱮ᱾ ᱟᱪᱪᱷᱟ, ᱟᱪᱪᱷᱟ, ᱟᱪᱪᱷᱟ᱾ ᱫᱤᱠᱩ ᱠᱚ ᱠᱟᱢᱟᱨ ᱠᱚ ᱱᱚᱝᱠᱟ ᱢᱮᱱᱟᱜ ᱠᱚᱣᱟ ᱟᱨᱠᱤ᱾ ᱟᱫᱚ ᱤᱧ ᱠᱟᱠᱟ ᱱᱚᱝᱠᱟ ᱞᱟᱹᱭ ᱦᱚᱪᱚ ᱠᱮᱜᱼᱟ, 15-20 ᱵᱚᱪᱷᱚᱨ ᱯᱚᱨᱮ ᱫᱷᱚᱨᱚᱧ ᱮᱢᱟᱢᱟ᱾ ᱟᱫᱚᱧ ᱢᱮᱛᱟᱭ ᱠᱟᱱᱟ, 15-20 ᱵᱚᱪᱷᱚᱨ ᱡᱚᱠᱷᱚᱱᱮᱢ ᱤᱢᱟᱹᱧᱟ, ᱢᱟᱱᱮ ᱢᱚᱬᱮ ᱦᱚᱲ ᱛᱟᱞᱟ ᱨᱮᱛᱚ, ᱟᱡ ᱦᱚᱸᱛᱚ ᱢᱤᱫᱴᱤᱡ ᱚᱠᱟ ᱞᱮᱠᱟ ᱵᱟᱹᱧ ᱮᱢᱟᱭᱟ ᱚᱲᱟᱜ ᱜᱤᱫᱽᱨᱟᱹ, ᱱᱚᱝᱠᱟ ᱢᱤᱫᱴᱤᱡ ᱢᱚᱱᱳᱵᱷᱟᱵ ᱠᱟᱛᱮ ᱞᱟᱹᱭ ᱦᱚᱪᱚ ᱠᱮᱜᱼᱟ᱾ ᱢᱚᱱᱮᱭᱮᱜ ᱟᱹᱧ᱾ ᱢᱟᱱᱮ ᱥᱟᱱᱛᱚᱱᱟ, ᱢᱤᱫᱴᱤᱡ ᱢᱚᱱᱮᱨᱮ ᱥᱟᱱᱛᱚᱱᱟ ᱮᱢ ᱠᱮᱫ ᱞᱮᱠᱟᱭ ᱞᱟᱹᱭ ᱠᱮᱜᱼᱟ, 15-20 ᱵᱚᱪᱷᱚᱨ ᱯᱚᱨᱮᱧ ᱪᱟᱥ ᱦᱚᱪᱚᱣᱟᱢᱟ᱾ ᱟᱪᱪᱷᱟ᱾ ᱛᱚ ᱚᱱᱟ ᱠᱤᱱ ᱦᱟᱸᱜ ᱪᱟᱥ ᱦᱚᱪᱚᱣᱟᱹᱧᱟ, ᱩᱱ ᱫᱚ ᱵᱟᱭ ᱪᱟᱥ ᱦᱚᱪᱚᱣᱟᱹᱧᱟ᱾ ᱵᱟᱭ ᱪᱟᱥ᱾ ᱱᱤᱛᱚᱜ ᱫᱷᱚᱨᱚ ᱚᱸᱰᱮᱧ ᱟᱵᱫᱟᱨ ᱞᱮᱜᱼᱟ ᱡᱮ ᱱᱤᱛᱚᱜ ᱪᱮᱫ ᱤᱧ ᱡᱚᱢᱟ, ᱡᱟᱭᱦᱳᱠ ᱛᱚ ᱠᱚᱢ ᱵᱮᱥᱤ 5 ᱠᱟᱴᱷᱟ ᱥᱮ 10 ᱠᱟᱴᱷᱟ ᱥᱮ 1 ᱵᱤᱜᱷᱟᱹ ᱨᱮᱦᱚᱸ ᱮᱢ ᱫᱟᱲᱮᱭᱟᱹᱧ ᱢᱮ᱾ ᱟᱫᱚ ᱞᱟᱹᱭᱟ, ᱱᱤᱛᱚᱜ ᱫᱚ ᱢᱤᱫ ᱴᱩᱠᱩ ᱵᱟᱹᱧ ᱮᱢᱟᱢᱟ᱾ ᱟᱹᱰᱤ ᱥᱚᱡᱷᱮ ᱠᱟᱛᱷᱟᱭ ᱞᱟᱹᱭ ᱠᱮᱜᱼᱟ᱾ ᱟᱨ ᱟᱹᱛᱩ ᱨᱮᱱ ᱦᱚᱲ ᱫᱚ ᱦᱩᱭᱩᱜ ᱠᱟᱱᱟ ᱢᱟᱛᱨᱚ ᱯᱮ ᱚᱲᱟᱜ ᱟᱯᱮ? ᱦᱳᱭ, ᱦᱳᱭ᱾ ᱟᱫᱚ ᱩᱱᱠᱩ ᱯᱮ ᱚᱲᱟᱜ ᱫᱚ ᱦᱩᱭᱩᱜ ᱠᱟᱱᱟ ᱟᱯᱮ ᱱᱤᱡᱮᱨ ᱜᱮ ᱥᱮ ᱮᱴᱟᱜ ᱠᱚ? ᱱᱤᱡᱮ ᱫᱚ ᱵᱟᱝ ᱠᱟᱱᱟᱞᱮ, ᱮᱴᱟᱜ ᱜᱮ, ᱮᱴᱟᱜ ᱜᱮ᱾ ᱮᱴᱟᱜ ᱜᱮ, ᱛᱟᱦᱞᱮ ᱟᱯᱮ ᱵᱟᱫ ᱠᱟᱛᱮ ᱵᱟᱨ ᱚᱲᱟᱜ ᱦᱮᱱᱟᱜ ᱠᱚᱣᱟ? ᱦᱳᱭ, ᱦᱳᱭ᱾ ᱟᱫᱚ ᱩᱱᱠᱩ ᱠᱚ ᱪᱮᱫ ᱠᱚ ᱞᱟᱹᱭᱫᱟ? ᱩᱱᱠᱩ ᱠᱚ ᱞᱟᱹᱭᱟ ᱱᱤᱛᱚᱜ ᱢᱟ ᱠᱷᱟᱛᱟ ᱯᱚᱛᱨᱚ ᱠᱚᱨᱟᱣ ᱟᱠᱟᱫ ᱟᱭ, ᱛᱚ ᱱᱤᱛ ᱫᱚ ᱟᱞᱮ ᱫᱚ ᱵᱟᱞᱮ ᱞᱟᱹᱭ ᱫᱟᱲᱮᱭᱟᱜᱼᱟ᱾ ᱛᱚ ᱟᱭᱤᱱ ᱪᱟᱞᱟᱜ ᱯᱮ, ᱟᱭᱤᱱ ᱪᱮᱫ ᱠᱚ ᱞᱟᱹᱭ ᱟᱯᱮᱭᱟ ᱥᱮ ᱪᱮᱫ ᱠᱚᱨᱟᱣ ᱟᱯᱮᱭᱟ, ᱚᱱᱠᱟ᱾ ᱢᱟᱱᱮ ᱪᱤᱠᱟᱹ ᱠᱟᱱᱟ, ᱩᱱᱤ ᱫᱚ ᱚᱸᱰᱮᱱᱤᱡ ᱥᱚᱵᱷᱟᱯᱚᱛᱤ ᱠᱟᱱ ᱛᱟᱦᱮᱸᱫ, ᱫᱤᱠᱩ ᱢᱤᱫᱴᱟᱝ ᱠᱟᱢᱟᱨᱟᱢ᱾ ᱦᱮᱸ᱾ ᱟᱫᱚ ᱩᱱᱤ ᱥᱚᱵᱷᱟᱯᱚᱛᱤ ᱥᱟᱞᱟᱜ ᱫᱚ ᱟᱡᱟᱜ ᱫᱚ ᱢᱤᱫᱴᱤᱡ ᱞᱮᱱᱫᱮᱱ, ᱢᱤᱫᱴᱤᱡ ᱵᱷᱟᱹᱜᱤ ᱯᱷᱤᱞᱰ ᱮ ᱫᱚᱦᱚ ᱟᱠᱟᱫ ᱛᱚ᱾ ᱟᱫᱚ ᱱᱤᱛᱚᱜ ᱩᱱᱤ ᱚᱠᱟ ᱠᱟᱛᱷᱟᱭ ᱞᱟᱹᱭᱟ, ᱟᱹᱛᱩ ᱦᱚᱲ ᱚᱱᱟ ᱛᱮᱜᱮ ᱠᱚ ᱛᱟᱲᱟᱢᱮᱜᱼᱟ, ᱚᱱᱟ ᱰᱟᱦᱟᱨ ᱛᱮᱜᱮ ᱠᱚ ᱩᱱᱠᱩ ᱦᱚᱸᱠᱚ ᱞᱟᱹᱭᱮᱜᱼᱟ ᱟᱨᱠᱤ᱾ ᱟᱫᱚ ᱟᱹᱛᱩ ᱨᱮᱱ ᱦᱚᱲ ᱵᱚᱞᱛᱮ ᱛᱚ ᱥᱟᱱᱛᱟᱲ ᱫᱚ ᱚᱱᱠᱟ ᱟᱨ ᱵᱟᱨ ᱚᱲᱟᱜ? ᱯᱮ ᱚᱲᱟᱜ, ᱦᱳᱭ, ᱯᱮ ᱚᱲᱟᱜ᱾ ᱟᱫᱚ ᱪᱤᱠᱟᱹᱜ ᱠᱟᱱᱟ, ᱴᱩᱠᱮ ᱴᱟᱠᱮ ᱦᱟᱸᱰᱮ ᱱᱟᱰᱮ ᱢᱤᱫᱴᱤᱡ ᱫᱷᱚᱨᱚ, ᱪᱩᱢᱠᱟᱹ ᱪᱩᱢᱠᱟᱹ ᱟᱹᱛᱩ ᱢᱮᱱᱟᱜᱼᱟ ᱛᱚ᱾ ᱟᱫᱚ ᱦᱟᱸᱰᱮ ᱱᱟᱰᱮ ᱪᱩᱢᱠᱟᱹ ᱪᱩᱢᱠᱟᱹ, ᱮᱱ ᱦᱤᱞᱳᱜ ᱡᱚᱠᱷᱚᱱ ᱜᱟᱞᱢᱟᱨᱟᱣ ᱡᱷᱚᱛᱚ ᱦᱚᱲᱤᱧ ᱦᱚᱦᱚᱣᱟᱫ ᱠᱚ ᱛᱟᱦᱮᱸᱫ, ᱠᱤᱱᱛᱩ ᱥᱟᱱᱛᱟᱲ ᱫᱚ ᱵᱟᱠᱚ, ᱟᱫᱚ ᱠᱚ ᱞᱟᱹᱭᱮᱜᱼᱟ ᱦᱚᱭᱛᱳ ᱟᱠᱚ ᱟᱹᱛᱩ ᱨᱮᱱᱟᱜ ᱵᱮᱯᱟᱨ ᱠᱟᱱᱟ᱾ ᱛᱚ ᱵᱟᱦᱟ ᱠᱚ, ᱢᱟᱱᱮ, ᱫᱷᱚᱨᱚ ᱪᱮᱫ ᱤᱧ ᱞᱟᱹᱭᱟᱢᱟ, ᱚᱱᱟ ᱵᱟᱦᱟ ᱠᱚᱨᱮ, ᱢᱟᱜ ᱢᱚᱬᱮ ᱠᱚᱨᱮ, ᱛᱚ ᱦᱟᱸᱰᱮ ᱱᱟᱰᱮ ᱟᱹᱛᱩ ᱢᱮᱱᱟᱜᱼᱟ ᱛᱚ, ᱩᱱᱠᱩ ᱦᱚᱦᱚ ᱥᱟᱢᱴᱟᱣ ᱠᱟᱛᱮ, ᱢᱟᱱᱮ, ᱡᱚᱛᱚ ᱚᱱᱟ ᱢᱤᱫᱴᱮᱱ ᱡᱟᱦᱮᱨ ᱨᱮᱜᱮ ᱞᱮ ᱵᱚᱸᱜᱟ ᱫᱚᱞᱮ ᱵᱚᱸᱜᱟ ᱵᱟᱲᱟᱜ ᱛᱟᱦᱮᱸᱫ᱾ ᱚᱸᱰᱮ ᱢᱟᱹᱡᱷᱤ ᱦᱮᱱᱟᱭᱟ ᱛᱚ, ᱢᱟᱹᱡᱷᱤ? ᱦᱚᱸ, ᱢᱟᱹᱡᱷᱤ ᱢᱟ ᱢᱮᱱᱟᱭᱟ, ᱩᱱᱤ ᱢᱟ ᱟᱹᱰᱤ ᱵᱚᱭᱮᱥ ᱟᱠᱟᱱ ᱫᱚ ᱱᱮᱛᱟᱨ ᱢᱟ᱾ ᱟᱫᱚ ᱮᱱ ᱵᱚᱭᱮᱥ ᱟᱠᱟᱱ ᱨᱮᱦᱚᱸᱭ, ᱟᱫᱚ ᱢᱟᱹᱡᱷᱤ ᱡᱟᱦᱟᱱᱟᱜ ᱮᱢ ᱟᱸᱡᱚᱢ ᱟᱠᱟᱫᱮᱭᱟ? ᱦᱚᱸ, ᱦᱚᱸ᱾ ᱟᱫᱚ ᱢᱟᱹᱡᱷᱤ ᱪᱮᱫ ᱢᱮᱛᱟᱜ ᱢᱮᱭᱟ? ᱢᱟ ᱩᱱᱠᱩ ᱠᱚ ᱦᱚᱦᱚᱣᱟᱫ ᱠᱚ ᱛᱟᱦᱮᱸᱫ, ᱩᱱᱠᱩ ᱦᱚᱸ ᱢᱟᱱᱮ ᱪᱤᱠᱟᱹᱜ ᱠᱟᱱᱟ, ᱥᱚᱵᱷᱟᱯᱚᱛᱤᱭᱟᱜ ᱠᱟᱛᱷᱟ ᱛᱮᱜᱮ ᱠᱚ ᱛᱟᱲᱟᱢ ᱠᱮᱜᱼᱟ ᱥᱮ᱾ ᱚ, ᱩᱱᱤ ᱯᱟᱨᱴᱤ ᱨᱮᱱ ᱥᱚᱵᱷᱟᱯᱚᱛᱤ? ᱦᱳᱭ, ᱯᱟᱨᱴᱤ ᱨᱤᱱᱤᱡ ᱥᱚᱵᱷᱟᱯᱚᱛᱤ᱾ ᱩᱱᱠᱩᱣᱟᱜ ᱰᱟᱦᱟᱨ ᱛᱮᱜᱮ ᱠᱚ ᱛᱟᱲᱟᱢ᱾ ᱟᱪᱪᱷᱟ, ᱚᱸᱰᱮ ᱯᱩᱲᱥᱤ ᱢᱟᱹᱡᱷᱤ ᱦᱮᱱᱟᱜ ᱠᱚᱣᱟ? ᱯᱩᱲᱥᱤ ᱢᱟᱹᱡᱷᱤ ᱢᱟᱱᱮ ᱠᱟᱹᱴᱤᱡ ᱟᱨᱚ ᱥᱟᱺᱜᱤᱧ ᱟᱹᱛᱩ ᱠᱚᱨᱮᱱ ᱡᱟᱦᱟᱸᱭ ᱠᱚ ᱦᱮᱱᱟᱜ ᱠᱚᱣᱟ, ᱩᱱᱠᱩ ᱠᱚᱢ ᱵᱟᱲᱟᱭ ᱦᱚᱪᱚ ᱟᱠᱟᱫ ᱠᱚᱣᱟ ᱥᱮ ᱵᱟᱝ? ᱵᱟᱲᱟᱭ ᱵᱚᱞᱛᱮ ᱵᱟᱹᱧ ᱵᱟᱲᱟᱭ ᱦᱚᱪᱚ ᱟᱠᱟᱫ ᱠᱚᱣᱟ ᱜᱚᱢᱠᱮ᱾ ᱱᱚᱝᱠᱟ ᱠᱟᱱᱟ, ᱤᱧ ᱢᱟ ᱵᱟᱹᱧ ᱵᱟᱲᱟᱭ ᱛᱟᱦᱮᱸᱫ ᱱᱚᱣᱟ ᱠᱚᱨᱮᱱᱟᱜ ᱵᱮᱯᱟᱨ ᱢᱟ ᱠᱷᱩᱵ ᱮᱠᱴᱟ᱾ ᱛᱚ ᱚᱠᱟ ᱠᱚᱨᱮ ᱢᱮᱱᱟᱜ ᱠᱚᱣᱟ ᱚᱱᱟ ᱦᱚᱸ ᱵᱟᱹᱧ ᱵᱟᱲᱟᱭᱟ᱾ ᱛᱚ ᱢᱤᱫᱴᱤᱡ ᱱᱚᱰᱮ ᱜᱮ ᱚᱠᱚᱭ ᱥᱩᱨ ᱥᱩᱯᱩᱨ ᱨᱮ ᱢᱤᱫ ᱦᱚᱲᱮ ᱛᱟᱦᱮᱸ ᱠᱟᱱᱟ, ᱩᱱᱤ ᱫᱚᱧ ᱵᱟᱲᱟᱭ ᱦᱚᱪᱚ ᱞᱮᱫᱮ ᱛᱟᱦᱮᱸᱫ᱾ ᱱᱚᱣᱟ ᱠᱩᱠᱲᱟᱹᱥᱳᱞ ᱨᱮ᱾ ᱠᱩᱠᱲᱟᱹᱥᱳᱞ ᱨᱮ ᱡᱚᱠᱷᱚᱱᱮ ᱛᱟᱦᱮᱸ ᱠᱟᱱᱟ, ᱩᱱᱤᱧ ᱵᱟᱲᱟᱭ ᱦᱚᱪᱚ ᱠᱮᱫᱮ ᱠᱷᱟᱱ ᱟᱫᱚᱭ ᱞᱟᱹᱭᱮᱜᱼᱟ, ᱚᱱᱟ ᱫᱚ ᱱᱚᱝᱠᱟ ᱛᱮᱢᱟ ᱵᱟᱝ ᱤᱭᱟᱹᱜ ᱠᱟᱱᱟ᱾ ᱛᱚ ᱢᱤᱫᱴᱤᱡ ᱟᱯᱮ ᱡᱳᱨ ᱛᱮ ᱱᱤᱛᱚᱜ ᱤᱨ ᱯᱮ᱾ ᱟᱫᱚᱭ ᱞᱟᱹᱭᱮᱜᱼᱟ, ᱟᱫᱚᱧ ᱢᱮᱛᱟᱭ ᱠᱟᱱᱟ, ᱛᱟᱦᱞᱮ ᱱᱚᱝᱠᱟ ᱛᱮᱢᱟ ᱛᱟᱯᱟᱢ ᱥᱨᱤᱥᱴᱤᱜᱼᱟ᱾ ᱛᱚ ᱜᱚᱡ ᱜᱚᱯᱚᱡ ᱱᱟᱦᱟᱜ ᱦᱩᱭ ᱫᱟᱲᱮᱭᱟᱜᱼᱟ᱾ ᱦᱚᱭᱛᱳ ᱤᱧᱤᱧ ᱜᱚᱡᱚᱜᱼᱟ, ᱵᱟᱠᱷᱟᱱ ᱟᱡ ᱤᱧ ᱜᱚᱡᱮᱭᱟ, ᱱᱚᱝᱠᱟ ᱢᱤᱫᱴᱤᱡ ᱴᱟᱨᱜᱮᱴ, ᱡᱟᱦᱟᱱᱟᱜ ᱜᱮ ᱢᱤᱫᱴᱤᱡ ᱪᱤᱠᱟᱹᱜᱼᱟ᱾ ᱛᱟᱦᱞᱮ ᱚᱱᱟ ᱫᱚ, ᱛᱚ ᱚᱱᱟ ᱢᱟ ᱚᱠᱚᱭ ᱦᱚᱸ ᱡᱮ ᱚᱱᱟ ᱤᱫᱤ ᱠᱟᱛᱮ ᱡᱩᱫᱤ ᱞᱤᱧ ᱞᱟᱲᱟᱣᱟ, ᱚᱱᱟ ᱫᱚ ᱚᱠᱚᱭ ᱦᱚᱸ ᱵᱟᱹᱞᱤᱧ ᱧᱟᱢ ᱞᱮᱜᱼᱟ᱾ ᱫᱷᱚᱨᱚ, ᱛᱚ ᱚᱱᱟ ᱞᱟᱲᱟᱣ ᱨᱮᱱᱟᱜ ᱢᱚᱨᱡᱟᱫᱟ ᱢᱟ ᱵᱟᱝ ᱛᱟᱦᱮᱱ ᱠᱟᱱᱟ ᱥᱮ᱾ ᱵᱟᱝ ᱛᱟᱦᱮᱱ ᱠᱟᱱᱟ᱾ ᱦᱳᱭ᱾ ᱟᱨᱮ, ᱟᱡ ᱤᱧ ᱜᱚᱡ ᱞᱮᱠᱷᱟᱱ ᱤᱧ ᱡᱮᱞ ᱠᱷᱟᱴᱟᱣ ᱦᱩᱭᱩᱜ ᱛᱤᱧᱟ᱾ ᱤᱧ ᱜᱚᱡᱤᱧ ᱢᱟᱱᱮ ᱟᱡ ᱡᱮᱞ ᱠᱷᱟᱴᱟᱣ ᱦᱩᱭᱩᱜ ᱛᱟᱭᱟ, ᱢᱤᱫᱴᱮᱱ ᱱᱚᱜᱼᱚ ᱱᱚᱝᱠᱟ ᱪᱤᱱᱛᱟᱹ ᱵᱷᱟᱵᱽᱱᱟ ᱛᱮ, ᱟᱫᱚ ᱚᱱᱟ ᱫᱤᱠ ᱛᱮ ᱟᱨ ᱛᱷᱟᱱᱟ ᱯᱩᱞᱤᱥ᱾ ᱟᱢ ᱵᱟᱵᱟ ᱨᱮᱱ ᱫᱚ ᱟᱢ ᱜᱮ ᱢᱤᱫᱴᱟᱝ ᱜᱮ ᱜᱤᱫᱽᱨᱟᱹ? ᱦᱳᱭ, ᱦᱳᱭ, ᱤᱧ ᱥᱩᱢᱩᱝ ᱜᱮ, ᱟᱨ ᱢᱤᱥᱨᱟᱧ ᱢᱤᱫᱴᱟᱝ ᱢᱮᱱᱟᱭᱟ᱾ ᱟᱢ ᱠᱷᱚᱡ ᱦᱩᱰᱤᱧ ᱢᱤᱥᱨᱟᱧ ᱫᱚᱞᱮ ᱞᱟᱹᱭᱫᱟᱹᱧ, ᱟᱢ ᱠᱷᱚᱡ ᱦᱩᱰᱤᱧ ᱢᱤᱫᱴᱮᱡ ᱦᱮᱱᱟᱭᱟ ᱥᱮ ᱵᱟᱝ? ᱚᱠᱚᱭ ᱤᱧ ᱠᱷᱚᱱᱟᱜ ᱦᱩᱰᱤᱧᱤᱡ ᱫᱚ ᱢᱤᱥᱨᱟ ᱠᱟᱱᱟᱭ᱾ ᱚ, ᱢᱤᱥᱨᱟᱢ ᱠᱟᱱᱟᱭ᱾ ᱩᱱᱤ ᱫᱚᱯᱮ ᱡᱟᱶᱟᱭ ᱠᱟᱫᱮᱭᱟ? ᱦᱳᱭ, ᱦᱳᱭ, ᱩᱱᱤ ᱫᱚᱞᱮ ᱡᱟᱶᱟᱭ ᱠᱟᱫᱮᱭᱟ᱾ ᱚ, ᱛᱟᱦᱞᱮ ᱟᱢ ᱵᱟᱵᱟ ᱨᱮᱱ ᱫᱚ ᱱᱤᱛᱚᱜ ᱫᱚ ᱮᱠᱷᱚᱱ ᱠᱚᱲᱟ ᱜᱤᱫᱽᱨᱟᱹ ᱫᱚ ᱟᱢ ᱮᱠᱞᱟ ᱜᱮ? ᱦᱳᱭ, ᱤᱧ ᱮᱠᱞᱟ ᱜᱮ᱾ ᱟᱪᱪᱷᱟ, ᱟᱢ ᱵᱟᱵᱟ ᱦᱩᱭᱩᱜ ᱠᱟᱱᱟ ᱫᱚ ᱚᱱᱟ ᱟᱹᱛᱩ ᱨᱮᱜᱮ ᱛᱟᱦᱮᱸ ᱠᱟᱱᱟᱭ ᱥᱮ ᱚᱠᱟᱨᱮ ᱛᱟᱦᱮᱸ? ᱦᱳᱭ, ᱦᱳᱭ, ᱚᱱᱟ ᱟᱹᱛᱩ ᱨᱮᱜᱮ ᱛᱟᱦᱮᱸ ᱠᱟᱱᱟᱭ᱾ ᱟᱢ ᱵᱟᱵᱟ, ᱟᱢ ᱟᱭᱳ ᱚᱱᱟ ᱟᱹᱛᱩ ᱨᱮᱜᱮ ᱠᱤᱱ ᱛᱟᱦᱮᱸ ᱠᱟᱱᱟ? ᱦᱳᱭ, ᱛᱟᱦᱮᱸ ᱠᱟᱱᱟ ᱠᱤᱱ ᱛᱚ᱾ ᱟᱨ ᱟᱢ ᱫᱚ ᱢᱟᱢᱟ ᱚᱲᱟᱜ ᱨᱮᱢ ᱦᱟᱨᱟ ᱟᱠᱟᱱᱟ? ᱦᱳᱭ, ᱢᱟᱱᱮ ᱤᱧ, ᱵᱟᱝᱟ, ᱤᱧ ᱵᱟᱵᱟ ᱜᱚᱛᱚ ᱯᱚᱨᱮ ᱤᱧ ᱟᱭᱳ ᱫᱚ ᱟᱹᱜᱩ ᱠᱮᱫ ᱞᱮᱭᱟ ᱢᱟᱢᱟ ᱚᱲᱟᱜ ᱛᱮ᱾ ᱟᱪᱪᱷᱟ᱾ ᱡᱟᱭᱦᱳᱠ, ᱡᱟᱦᱟᱸ ᱞᱮᱠᱟ ᱢᱤᱫᱴᱤᱡ ᱠᱟᱹᱭᱡᱟᱹ ᱠᱷᱟᱹᱯᱟᱹᱨᱤ ᱱᱚᱝᱠᱟ ᱮᱴᱠᱮᱴᱚᱬᱮ ᱛᱟᱦᱮᱸ ᱠᱟᱱ ᱠᱷᱟᱹᱛᱤᱨ ᱱᱚᱰᱮ ᱢᱟᱢᱟ ᱚᱲᱟᱜ ᱮ ᱟᱹᱜᱩ ᱟᱠᱟᱫ ᱞᱮᱭᱟ᱾ ᱛᱚᱠᱷᱚᱱ ᱟᱹᱜᱩ ᱯᱚᱨᱮ ᱟᱫᱚ ᱱᱚᱰᱮ ᱠᱷᱚᱱ ᱜᱮᱞᱮ ᱪᱟᱥᱵᱟᱥ ᱞᱮᱜᱼᱟ᱾ ᱪᱟᱥᱵᱟᱥ ᱠᱟᱛᱮ ᱚᱱᱟ ᱛᱟᱞᱟᱨᱮ ᱢᱤᱫᱴᱤᱡ ᱚᱲᱟᱜ ᱞᱮ ᱵᱮᱱᱟᱣ ᱞᱮᱜᱼᱟ᱾ ᱛᱚ ᱤᱧ ᱫᱚ ᱩᱱᱫᱚ ᱥᱠᱩᱞ ᱨᱤᱧ ᱛᱟᱦᱮᱱ ᱛᱟᱦᱮᱸᱫ ᱛᱚ, ᱟᱫᱚ ᱤᱭᱟᱹ ᱜᱮ ᱚᱸᱰᱮ ᱛᱟᱦᱮᱱ ᱛᱟᱦᱮᱸᱫ ᱮ, ᱢᱤᱫᱴᱤᱡ ᱠᱩᱢᱵᱟᱹ ᱚᱲᱟᱜ ᱞᱮᱠᱟᱞᱮ ᱛᱮᱭᱟᱨ ᱞᱮᱜᱼᱟ᱾ ᱛᱟᱨᱯᱚᱨᱮ ᱠᱤᱪᱷᱩ ᱫᱤᱱ ᱯᱚᱨᱮ ᱦᱤᱡᱩᱜ ᱥᱮᱱᱚᱜ, ᱦᱤᱡᱩᱜ ᱥᱮᱱᱚᱜ ᱛᱮ ᱱᱚᱝᱠᱟ ᱟᱫᱚ ᱠᱤᱪᱷᱩ ᱫᱤᱱ ᱞᱟᱦᱟᱨᱮ ᱜᱚᱛᱚ ᱟᱠᱟᱱᱟᱭ᱾ 5-7 ᱵᱚᱪᱷᱚᱨ ᱦᱩᱭᱩᱜ ᱠᱟᱱᱟ᱾ ᱟᱪᱪᱷᱟ, ᱟᱪᱪᱷᱟ᱾ ᱟᱪᱪᱷᱟ, ᱩᱱᱤ ᱟᱢ ᱠᱟᱠᱟ ᱧᱩᱛᱩᱢ ᱪᱮᱫ? ᱠᱚᱨᱚᱧ ᱢᱩᱨᱢᱩ᱾ ᱪᱤᱞᱤ? ᱠᱚᱨᱚᱧ ᱢᱩᱨᱢᱩ᱾ ᱠᱚᱨᱚᱧ ᱢᱩᱨᱢᱩ? ᱦᱳᱭ᱾ ᱟᱪᱪᱷᱟ, ᱟᱨ ᱟᱢ ᱫᱚ ᱧᱩᱛᱩᱢ? ᱚᱨᱡᱩᱱ ᱢᱩᱨᱢᱩ᱾ ᱚᱨᱡᱩᱱ ᱢᱩᱨᱢᱩ᱾ ᱦᱳᱭ, ᱤᱧ ᱜᱮᱠᱚ ᱧᱩᱛᱩᱢ ᱟᱠᱟᱫᱤᱧᱟ ᱟᱨᱠᱤ᱾ ᱟᱪᱪᱷᱟ, ᱟᱨ ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱚᱨᱡᱩᱱ ᱢᱩᱨᱢᱩ, ᱤᱧ ᱫᱟᱫᱩ ᱜᱮᱠᱚ ᱧᱩᱛᱩᱢ ᱟᱠᱟᱫᱤᱧᱟ ᱤᱧ ᱫᱚ ᱟᱨᱠᱤ᱾ ᱟᱪᱪᱷᱟ, ᱴᱷᱤᱠ ᱜᱮᱭᱟ᱾ ᱟᱨ ᱟᱢ ᱵᱟᱵᱟ ᱧᱩᱛᱩᱢ ᱞᱟᱹᱭ ᱢᱮ᱾ ᱵᱤᱠᱨᱚᱢ ᱢᱩᱨᱢᱩ᱾ ᱵᱤᱠᱨᱚᱢ ᱢᱩᱨᱢᱩ᱾ ᱟᱨ ᱟᱹᱛᱩ ᱫᱚ? ᱦᱳᱭ᱾ ᱨᱟᱭᱪᱚᱞ᱾ ᱦᱮᱸ? ᱨᱟᱭᱪᱚᱞ 8 ᱱᱚᱢᱵᱚᱨ ᱚᱧᱪᱚᱞ ᱯᱟᱲᱟᱜ ᱠᱟᱱᱟ, ᱱᱚᱭᱜᱨᱟᱢ ᱛᱷᱟᱱᱟ᱾ ᱚ, ᱱᱚᱭᱜᱨᱟᱢ ᱛᱷᱟᱱᱟ, 8 ᱱᱚᱢᱵᱚᱨ ᱚᱧᱪᱚᱞ, ᱨᱟᱭᱪᱚᱞ᱾ ᱨᱟᱭᱪᱚᱞ᱾ ᱦᱳᱭ᱾ ᱟᱨ ᱡᱮᱞᱟ ᱫᱚ ᱢᱮᱫᱽᱱᱟᱯᱩᱨ ᱵᱟᱝ? ᱦᱳᱭ, ᱱᱤᱛ ᱫᱚ ᱡᱮᱞᱟ ᱫᱚ ᱚᱱᱟ ᱡᱷᱟᱲᱜᱨᱟᱢ ᱠᱷᱚᱱ ᱜᱮ ᱱᱤᱛ ᱫᱚ᱾ ᱚ, ᱡᱷᱟᱲᱜᱨᱟᱢ᱾ ᱦᱳᱭ᱾ ᱡᱷᱟᱲᱜᱨᱟᱢ᱾